ᱜᱩᱰ ᱢᱚᱨᱱᱤᱝ ᱜᱟᱭᱤᱥ, ᱪᱮᱫ ᱞᱮᱠᱟ ᱢᱮᱱᱟᱜ ᱯᱮᱭᱟ? ᱟᱥᱟᱧ ᱱᱟᱯᱟᱭ ᱨᱮᱜᱮ ᱢᱮᱱᱟᱜ ᱯᱮᱭᱟ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ ᱢᱚᱴᱟᱢᱩᱴᱤ, ᱛᱚ ᱥᱮᱨᱚᱠᱚᱢ᱾ ᱟᱨ ᱟᱥᱟᱧ ᱟᱯᱮ ᱦᱚᱸ ᱱᱟᱯᱟᱭ ᱨᱮᱜᱮ ᱯᱮ ᱛᱟᱦᱮᱱᱟ᱾ ᱛᱚ ᱧᱮᱞ ᱯᱮ, ᱱᱩᱭ ᱥᱠᱩᱞ ᱪᱟᱞᱟᱜ ᱞᱟᱦᱟ ᱨᱮᱜᱮ ᱯᱷᱳᱱ ᱫᱚᱭ ᱡᱚᱴᱮᱫ ᱤᱫᱤᱭᱟᱜ ᱠᱟᱱ ᱜᱮᱭᱟ, ᱯᱷᱳᱱᱮ ᱜᱷᱟᱱᱴᱟᱭᱮᱫ ᱠᱟᱱ ᱜᱮᱭᱟ᱾ ᱛᱚ ᱩᱱᱤ ᱯᱷᱳᱱᱮ ᱜᱷᱟᱱᱴᱟᱭᱟ, ᱚᱱᱟ ᱪᱤᱠᱟᱹ ᱵᱷᱚᱭᱮᱥ ᱚᱵᱷᱟᱨ ᱮᱫᱤᱧ, ᱛᱚ ᱠᱚᱯᱤᱨᱟᱭᱤᱴ ᱵᱟᱝᱠᱷᱟᱱ ᱦᱤᱡᱩᱜᱼᱟ᱾ ᱛᱚ ᱦᱚᱸᱜᱼᱚᱭ ᱚᱲᱟᱜ ᱠᱚ ᱡᱚᱜ ᱢᱟᱲᱟᱝ ᱦᱩᱭᱩᱜ ᱠᱟᱱᱟ, ᱛᱚ ᱚᱲᱟᱜ ᱠᱚ ᱥᱟᱢᱴᱟᱣ ᱵᱟᱝ ᱦᱩᱭ ᱠᱟᱱᱟ᱾ ᱛᱚ ᱢᱟᱲᱟᱝ ᱵᱟᱦᱨᱮ ᱨᱮᱱᱟᱜ ᱠᱟᱹᱢᱤ ᱠᱚ ᱦᱩᱭᱱᱟ, ᱤᱱᱟᱹ ᱯᱚᱨᱮ ᱚᱲᱟᱜ ᱠᱚ ᱥᱟᱢᱴᱟᱣ ᱦᱩᱭᱩᱜᱼᱟ, ᱵᱟᱝᱠᱷᱟᱱ ᱫᱚ ᱵᱮᱵᱤ ᱚᱲᱟᱜ ᱨᱮᱫᱚ ᱥᱮ ᱥᱟᱨᱟ ᱜᱷᱟᱹᱲᱤᱡ ᱚᱸᱡᱽᱨᱟᱜᱼᱟ, ᱚᱰᱚᱝ ᱵᱚᱞᱚᱝ ᱚᱰᱚᱝ ᱵᱚᱞᱚᱝ ᱛᱮ ᱥᱟᱨᱟ ᱜᱷᱟᱹᱲᱤᱡ ᱚᱸᱡᱽᱨᱟᱜᱼᱟ᱾ ᱛᱚ ᱱᱚᱜᱼᱚᱭ ᱚᱲᱟᱜ ᱠᱚ ᱢᱟᱲᱟᱝ ᱤᱧ ᱡᱚᱜ ᱮᱫᱟ, ᱛᱚ ᱟᱹᱰᱤ ᱜᱟᱱᱫᱟ ᱟᱠᱟᱱᱟ᱾ ᱛᱚ ᱵᱤᱪᱷᱱᱟᱹ ᱠᱚᱫᱚ ᱥᱮᱛᱟᱜ ᱨᱮᱜᱮ ᱩᱴᱷᱟᱹᱣ ᱦᱩᱭ ᱠᱟᱱᱟ, ᱛᱚ ᱡᱚᱜ ᱜᱮ ᱵᱟᱝ ᱦᱩᱭ ᱠᱟᱱᱟ᱾ ᱛᱚ ᱡᱚᱜ ᱥᱟᱢᱴᱟᱣ ᱠᱟᱛᱮ ᱛᱤᱱᱟᱹᱜ ᱯᱚᱨᱤᱥᱠᱟᱨ ᱧᱮᱞᱚᱜ ᱠᱟᱱᱟ ᱧᱮᱞ ᱯᱮ᱾ ᱛᱚ ᱢᱚᱥᱟᱨᱤ ᱠᱚᱫᱚ ᱤᱱᱠᱟᱹ ᱜᱮᱞᱮ ᱫᱚᱦᱚ ᱠᱟᱜᱼᱟ᱾ ᱛᱚ ᱫᱤᱱ ᱜᱩᱪᱷᱟᱹᱣ ᱢᱮ, ᱟᱨᱦᱚᱸ ᱴᱟᱸᱜᱟᱣ ᱢᱮ᱾ ᱟᱨ ᱛᱟᱨᱟᱥᱤᱧ ᱵᱮᱲᱟ ᱦᱚᱸᱜᱼᱚᱭ ᱜᱟᱹᱰᱤ ᱠᱤᱱ ᱟᱹᱨᱩᱵ ᱮᱫᱟ᱾ ᱛᱚ ᱜᱟᱹᱰᱤ ᱟᱹᱰᱤ ᱫᱤᱱ ᱠᱷᱚᱱᱟᱜ ᱚᱸᱡᱽᱨᱟ ᱚᱸᱡᱽᱨᱟ ᱟᱠᱟᱱᱟ, ᱛᱚ ᱟᱹᱨᱩᱵ ᱟᱹᱨᱩᱵ ᱛᱮ ᱵᱟᱝ ᱟᱹᱨᱩᱵ ᱦᱩᱭ ᱠᱟᱱᱟ᱾ ᱛᱚ ᱛᱮᱦᱮᱧ ᱟᱹᱨᱩᱵ ᱮᱫᱟ ᱠᱤᱱ, ᱢᱮᱛᱟ ᱠᱤᱱ ᱠᱟᱹᱱᱟᱹᱧ ᱟᱹᱨᱩᱵ ᱵᱤᱱ, ᱟᱹᱨᱩᱵ ᱮᱫᱟ ᱠᱤᱱ᱾ ᱛᱚ ᱟᱨ ᱤᱧ ᱟᱨ ᱵᱮᱴᱟ ᱫᱚ ᱱᱟᱛᱮ ᱨᱮ ᱠᱷᱚᱱᱟᱜ ᱫᱩᱲᱩᱵ ᱫᱩᱲᱩᱵ ᱛᱮᱞᱤᱧ ᱠᱚᱭᱚᱜ ᱮᱫᱟ᱾ ᱛᱚ ᱱᱚᱜᱼᱚᱭ ᱠᱮᱢᱮᱨᱟ ᱡᱩᱛ ᱵᱟᱝ ᱦᱩᱭ ᱞᱮᱱᱛᱮ ᱡᱷᱟᱯᱥᱟ ᱧᱮᱞᱚᱜ ᱠᱟᱱ ᱛᱟᱦᱮᱸᱫ, ᱠᱮᱢᱮᱨᱟ ᱡᱩᱛ ᱦᱩᱭᱮᱱ ᱛᱮ ᱱᱚᱜᱼᱚᱭ ᱯᱚᱨᱤᱥᱠᱟᱨ ᱧᱮᱞᱚᱜ ᱠᱟᱱᱟ᱾ ᱛᱚ ᱱᱚᱛᱮ ᱨᱮ ᱟᱹᱞᱤᱧ ᱞᱤᱧ ᱫᱩᱲᱩᱵ ᱟᱠᱟᱱᱟ ᱟᱨ ᱱᱚᱛᱮ ᱨᱮ ᱵᱟᱵᱟᱭᱳ ᱢᱮᱱᱟᱭᱟ᱾ ᱛᱚ ᱟᱞᱮ ᱱᱚᱛᱮ ᱯᱤᱸᱰᱟᱹ ᱨᱮᱞᱮ ᱫᱩᱲᱩᱵ ᱟᱠᱟᱱᱟ ᱟᱨ ᱩᱱᱠᱩ ᱧᱮᱞ ᱯᱮ ᱥᱟᱯᱷᱟᱭ ᱫᱟᱠᱚ᱾ ᱟᱞᱮ ᱥᱟᱯᱷᱟ, ᱵᱮᱴᱟ ᱦᱚᱸᱭ ᱪᱟᱞᱟᱣᱮᱱᱟ, ᱛᱚ ᱡᱩᱛᱟᱹᱧ ᱦᱚᱨᱚᱜ ᱠᱮᱫᱮᱭᱟ᱾ ᱟᱫᱚ ᱪᱟᱞᱟᱣᱮᱱ ᱛᱮ ᱫᱟᱞᱮᱫ ᱠᱤᱱᱟᱭ, ᱮᱱᱮᱡ ᱮᱫᱟᱭ, ᱪᱤᱠᱟᱹᱭᱮᱫᱟᱭ᱾ ᱱᱤᱛᱚᱜ ᱜᱟᱹᱰᱤ ᱠᱤᱱ ᱟᱹᱨᱩᱵ ᱯᱷᱟᱨᱪᱟ ᱠᱮᱫ ᱛᱮ ᱡᱟᱢᱟᱭ ᱥᱟᱯᱷᱟᱭᱮᱫᱼᱟᱭ᱾ ᱧᱮᱞ ᱢᱮ, ᱢᱤᱫ ᱦᱚᱲᱮ ᱚ ᱦᱚᱪᱚ ᱠᱟᱫᱮᱭᱟ ᱟᱨ ᱢᱤᱫ ᱦᱚᱲᱮ ᱫᱚ ᱤᱭᱟᱹᱭᱮᱫᱼᱟᱭ, ᱯᱷᱳᱴᱳᱭᱮᱫᱼᱟᱭ᱾ ᱛᱚ ᱵᱮᱴᱟ ᱪᱟᱞᱟᱣ ᱠᱟᱛᱮ ᱮᱱᱮᱡ ᱮᱫᱟᱭ ᱟᱨ ᱫᱟᱞᱮᱫ ᱠᱤᱱᱟᱭ ᱰᱩᱢ ᱰᱩᱢ᱾ ᱜᱟᱭᱤᱥ, ᱰᱷᱟᱝ ᱰᱷᱩᱢ ᱟᱸᱡᱚᱢᱚᱜ ᱠᱷᱟᱱ ᱵᱟᱹᱲᱤᱡ ᱟᱞᱚᱯᱮ ᱢᱚᱱᱮᱭᱟ, ᱤᱧ ᱵᱷᱚᱭᱮᱥ ᱚᱵᱷᱟᱨ ᱮᱢ ᱫᱟᱹᱧ ᱫᱟᱠᱟ ᱪᱚᱸᱫᱟ ᱪᱚᱸᱫᱟ᱾